ᱡᱚᱦᱟᱨ ᱜᱮ ᱡᱚᱛᱚ ᱠᱚ, ᱟᱯᱮ ᱛᱟᱞᱟᱨᱮ ᱛᱮᱦᱮᱧ ᱢᱤᱫᱴᱮᱱ ᱱᱟᱣᱟᱱᱟᱜ ᱵᱷᱤᱰᱤᱭᱳᱧ ᱟᱹᱜᱩ ᱥᱮᱴᱮᱨ ᱠᱟᱫᱟ᱾ ᱟᱨ ᱱᱚᱣᱟ ᱵᱷᱤᱰᱤᱭᱳ ᱨᱮᱱᱟᱜ ᱴᱚᱯᱤᱠ ᱫᱚ ᱦᱩᱭᱩᱜ ᱠᱟᱱᱟ ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ 2023 ᱨᱮ ᱚᱠᱚᱭ ᱠᱚ ᱴᱤᱢ ᱠᱚ ᱦᱮᱡ ᱠᱟᱱᱟ ᱟᱨ ᱚᱠᱟ ᱚᱠᱟ ᱛᱟᱹᱨᱤᱠᱷ ᱨᱮ ᱱᱚᱣᱟ ᱜᱟᱛᱮᱜ ᱦᱩᱭᱩᱜᱼᱟ, ᱱᱚᱣᱟ ᱜᱮ ᱟᱯᱮ ᱛᱟᱞᱟᱨᱤᱧ ᱞᱟᱹᱭ ᱥᱚᱫᱚᱨᱟ᱾ ᱟᱨ ᱱᱚᱣᱟ ᱪᱮᱱᱮᱞ ᱨᱮ ᱚᱠᱚᱭ ᱠᱚ ᱱᱟᱣᱟ ᱯᱮᱲᱟ ᱠᱟᱱ ᱯᱮ, ᱛᱚ ᱥᱟᱵᱥᱠᱨᱟᱭᱤᱵ ᱛᱟᱵᱚᱱ ᱯᱮ᱾ ᱟᱨ ᱫᱮᱞᱟ ᱵᱷᱤᱰᱤᱭᱳ ᱵᱚ ᱮᱦᱚᱵᱟ᱾ ᱫᱮᱞᱟ ᱛᱚᱵᱮ ᱱᱤᱛᱚᱜ ᱫᱚ ᱱᱚᱣᱟ ᱜᱨᱟᱣᱩᱱᱰ ᱵᱚ ᱧᱮᱞᱟ, ᱢᱚᱭᱫᱟᱱ ᱵᱚ ᱧᱮᱞᱟ, ᱚᱠᱟ ᱫᱚ ᱵᱤᱨᱥᱟ ᱢᱩᱱᱰᱟ ᱟᱣᱩᱴᱰᱳᱨ ᱥᱴᱮᱰᱤᱭᱟᱢ ᱫᱩᱢᱠᱟ ᱨᱮᱱᱟᱜ ᱠᱟᱱᱟ᱾ ᱱᱚᱜᱼᱚᱭ ᱱᱚᱝᱠᱟ ᱢᱮᱱᱟᱜᱼᱟ, ᱪᱟᱨᱚ ᱛᱚᱨᱚᱯ ᱜᱮᱞᱟᱨᱤ ᱵᱮᱱᱟᱣ ᱜᱮ ᱢᱮᱱᱟᱜᱼᱟ᱾ ᱟᱨ ᱴᱟᱺᱰᱤ ᱨᱮᱫᱚ ᱜᱷᱟᱥ ᱫᱚ ᱡᱚᱛᱚ ᱜᱚᱡ ᱪᱟᱵᱟᱣ ᱠᱟᱱᱟ ᱯᱷᱤᱞᱦᱟᱞ ᱫᱚ᱾ ᱟᱨ ᱥᱟᱢᱱᱮ ᱵᱚ ᱧᱮᱞ ᱫᱟᱲᱮᱭᱟᱜ ᱠᱟᱱᱟ, ᱚᱠᱟ ᱫᱚ ᱵᱤᱞᱰᱤᱝ ᱢᱮᱱᱟᱜᱼᱟ, ᱚᱸᱰᱮ ᱜᱮ ᱥᱴᱮᱡᱽ ᱫᱚ ᱵᱮᱱᱟᱜ ᱛᱟᱵᱚᱱᱟ᱾ ᱱᱚᱣᱟ ᱵᱤᱞᱰᱤᱝ ᱧᱮᱞᱚᱜ ᱠᱟᱱ, ᱱᱚᱣᱟ ᱥᱟᱢᱱᱮ ᱨᱮᱜᱮ ᱚᱠᱟ ᱡᱚ ᱜᱮᱞᱟᱨᱤ ᱢᱮᱱᱟᱜᱼᱟ, ᱚᱸᱰᱮ ᱜᱮ ᱵᱮᱱᱟᱜᱼᱟ ᱥᱴᱮᱡᱽ ᱫᱚ᱾ ᱛᱚ ᱱᱚᱜᱼᱚᱭ ᱵᱚ ᱧᱮᱞ ᱫᱟᱲᱮᱭᱟᱜ ᱠᱟᱱᱟ᱾ ᱟᱨ ᱦᱮᱸ, ᱚᱠᱚᱭ ᱠᱚ ᱱᱚᱣᱟ ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ ᱧᱮᱧᱮᱞ ᱥᱟᱱᱟᱭᱮᱫ ᱯᱮᱭᱟ, ᱛᱚ ᱟᱯᱮ ᱥᱮᱛᱟᱜ ᱧᱚᱜ ᱨᱮᱜᱮ ᱦᱤᱡᱩᱜ ᱯᱮ, ᱵᱟᱝᱠᱷᱟᱡ ᱫᱚ ᱥᱤᱴ ᱫᱚ ᱵᱟᱯᱮ ᱧᱟᱢᱟ᱾ ᱪᱮᱫᱟᱜ ᱡᱮ ᱱᱚᱰᱮ ᱟᱹᱰᱤ ᱥᱟᱺᱜᱤᱧ ᱥᱟᱺᱜᱤᱧ ᱠᱷᱚᱡ ᱠᱚ ᱧᱮᱞ ᱞᱟᱹᱜᱤᱫ ᱠᱚ ᱦᱤᱡᱩᱜ ᱠᱟᱱᱟ ᱱᱚᱣᱟ ᱢᱮᱪ ᱧᱮᱞ ᱞᱟᱹᱜᱤᱫ᱾ ᱛᱚ ᱟᱯᱮ ᱴᱷᱮᱡ ᱱᱮᱦᱚᱨ ᱱᱤᱭᱟᱹ ᱜᱮ ᱛᱟᱦᱮᱱᱟ, ᱟᱜᱟᱨ ᱧᱮᱧᱮᱞ ᱥᱟᱱᱟᱭᱮᱫ ᱯᱮ ᱠᱷᱟᱡ ᱫᱚ ᱟᱹᱰᱤ ᱥᱮᱛᱟᱜ ᱨᱮᱜᱮ ᱦᱤᱡᱩᱜ ᱯᱮ ᱟᱨ ᱟᱯᱮᱭᱟᱜ ᱥᱤᱴ ᱯᱮᱦᱞᱮ ᱦᱟᱛᱟᱣ ᱯᱮ᱾ ᱟᱨ ᱱᱚᱰᱮ ᱱᱚᱣᱟ ᱜᱨᱟᱣᱩᱱᱰ ᱵᱷᱤᱛᱤᱨ ᱨᱮ ᱵᱚᱞᱚᱜ ᱞᱟᱹᱜᱤᱫ ᱫᱚ ᱥᱚᱦᱭᱳᱜᱽ ᱨᱟᱥᱤ 20 ᱴᱟᱠᱟ ᱱᱤᱭᱟᱹ ᱫᱚ ᱠᱚ ᱫᱚᱦᱚ ᱟᱠᱟᱫᱟ᱾ ᱛᱚ ᱚᱱᱟ ᱛᱮᱭᱟᱨᱤ ᱠᱟᱛᱮ ᱦᱤᱡᱩᱜ ᱛᱟᱵᱚᱱ ᱯᱮ᱾ ᱟᱨ ᱱᱚᱰᱮ ᱫᱚ ᱟᱹᱰᱤ ᱵᱷᱤᱲ ᱜᱮ ᱛᱟᱦᱮᱱᱟ, ᱡᱮᱭᱥᱮ ᱠᱤ ᱟᱢ ᱞᱟᱧᱪ ᱞᱟᱹᱜᱤᱫ ᱥᱮ ᱱᱟᱥᱛᱟ ᱞᱟᱹᱜᱤᱫ ᱮᱢ ᱪᱟᱞᱟᱣ ᱞᱮᱱᱠᱷᱟᱡ ᱫᱚ ᱟᱢᱟᱜ ᱥᱤᱴ ᱯᱮᱨᱮᱡᱚᱜᱼᱟ᱾ ᱛᱚ ᱚᱱᱟ ᱞᱟᱹᱜᱤᱫ ᱟᱯᱮ ᱵᱮᱵᱚᱥᱛᱷᱟ ᱠᱟᱛᱮ ᱜᱮ ᱦᱤᱡᱩᱜ ᱛᱟᱵᱚᱱ ᱯᱮ᱾ ᱟᱨ ᱱᱚᱜᱼᱚᱭ ᱱᱚᱝᱠᱟ ᱵᱚᱞᱮ ᱴᱟᱺᱰᱤ ᱫᱚ ᱢᱮᱱᱟᱜᱼᱟ᱾ ᱫᱮᱞᱟ ᱟᱫᱚ ᱱᱤᱛ ᱫᱚᱧ ᱞᱟᱹᱭ ᱟᱵᱚᱱᱟ ᱚᱠᱟ ᱚᱠᱟ ᱛᱟᱹᱨᱤᱠᱷ ᱱᱚᱣᱟ ᱨᱮᱱᱟᱜ ᱯᱷᱤᱠᱥ ᱢᱮᱱᱟᱜᱼᱟ, ᱚᱠᱟ ᱫᱚ ᱢᱮᱪ ᱦᱩᱭᱩᱜᱼᱟ᱾ ᱛᱚ ᱢᱮᱪ ᱨᱮᱱᱟᱜ ᱰᱮᱴ ᱫᱚ ᱱᱚᱝᱠᱟ ᱞᱮᱠᱟ ᱢᱮᱱᱟᱜᱼᱟ, 3 ᱠᱷᱚᱡ 5 ᱯᱷᱮᱵᱽᱨᱩᱣᱟᱨᱤ ᱫᱷᱟᱹᱵᱤᱡ ᱜᱟᱛᱮᱜ ᱦᱩᱭᱩᱜᱼᱟ᱾ ᱟᱨ ᱯᱨᱟᱭᱤᱡᱽ ᱫᱚ ᱱᱚᱝᱠᱟ ᱞᱮᱠᱟ ᱢᱮᱱᱟᱜᱼᱟ, ᱯᱟᱦᱞᱟ ᱯᱨᱟᱭᱤᱡᱽ ᱫᱚ ᱦᱩᱭᱩᱜ ᱠᱟᱱᱟ 4 ᱞᱟᱠᱷ, ᱟᱨ ᱫᱚᱥᱟᱨᱟᱜ ᱯᱨᱟᱭᱤᱡᱽ ᱫᱚ 3 ᱞᱟᱠᱷ, ᱟᱨ ᱛᱮᱥᱟᱨ ᱟᱨ ᱪੌᱛᱷᱟᱣᱟᱜ ᱯᱨᱟᱭᱤᱡᱽ ᱫᱚ 75-75 ᱦᱟᱡᱟᱨ ᱨᱮᱱᱟᱜ ᱠᱟᱱᱟ᱾ ᱟᱨᱦᱚᱸ ᱱᱚᱣᱟ ᱨᱮ ᱵᱤᱥᱮᱥ ᱯᱨᱟᱭᱤᱡᱽ ᱢᱮᱱᱟᱜᱼᱟ, ᱚᱠᱟ ᱫᱚ ᱠᱟᱱᱟ बेस्ट गोलकीपर, उसका बेस्ट स्कोरर, इसके बाद प्रत्येक मैच ᱨᱮ ᱢᱮᱱ ᱚᱯᱷ the match ᱟᱨ ᱡᱚᱛᱚ ᱠᱷᱚᱱ ᱡᱟᱹᱥᱛᱤ ᱚᱠᱚᱭ ᱜᱳᱞᱟ ᱩᱱᱤ ᱯᱨᱟᱭᱤᱡᱽ ᱠᱚ ᱮᱢᱟᱭᱟ᱾ ᱟᱨ ᱫᱮᱞᱟ ᱟᱫᱚ ᱱᱤᱛ ᱫᱚᱧ ᱞᱟᱹᱭ ᱵᱚᱱᱟ ᱠᱤ ᱚᱠᱚᱭ ᱠᱚ ᱴᱤᱢ ᱱᱚᱰᱮ ᱠᱚ ᱥᱮᱴᱮᱨ ᱠᱟᱱᱟ ᱟᱨ ᱱᱚᱣᱟ ᱨᱮ ᱛᱤᱱᱟᱹᱜ ᱴᱤᱢ ᱠᱚ ᱥᱮᱴᱮᱨ ᱠᱟᱱᱟ᱾ ᱱᱚᱣᱟ ᱫᱚ ᱴᱳᱴᱟᱞ ᱴᱤᱢ 16 ᱴᱤᱢ ᱨᱮᱱᱟᱜ ᱜᱟᱛᱮᱜ ᱦᱩᱭᱩᱜ ᱠᱟᱱᱟ ᱟᱨ ᱱᱚᱣᱟ ᱨᱮ ᱴᱤᱢ ᱱᱚᱝᱠᱟ ᱞᱮᱠᱟ ᱥᱮᱴᱮᱨ ᱦᱩᱭ ᱠᱟᱱᱟ᱾ ᱟᱨ ᱤᱧ ᱞᱟᱹᱭ ᱵᱚᱱᱟ 3 ᱛᱟᱹᱨᱤᱠᱷ ᱨᱮᱱᱟᱜ ᱚᱠᱟ ᱢᱮᱪ ᱢᱮᱱᱟᱜᱼᱟ ᱚᱱᱟ ᱤᱧ ᱟᱯᱮᱧ ᱞᱟᱹᱭ ᱵᱚᱱᱟ᱾ ᱚᱠᱟ ᱫᱚ ᱯᱟᱦᱞᱟᱣᱟᱜ 3 ᱛᱟᱹᱨᱤᱠᱷ ᱢᱮᱪ ᱦᱩᱭᱩᱜᱼᱟ, ᱚᱱᱟ ᱫᱚ ᱯᱟᱦᱞᱟ ᱜᱟᱛᱮᱜ ᱫᱚ ᱱᱚᱝᱠᱟ ᱦᱩᱭᱩᱜᱼᱟ, ᱱᱤᱢ ᱵᱟᱜᱟᱱ ᱵᱷᱟᱨᱥᱮᱥ ᱨᱟᱭᱯᱩᱨ FC Chhattisgarh. ᱱᱚᱣᱟ ᱫᱚ ᱦᱩᱭᱩᱜᱼᱟ 7:30 ᱵᱟᱡᱮ ᱠᱷᱚᱡ 8:50 ᱫᱷᱟᱹᱵᱤᱡ᱾ ᱟᱨ ᱤᱥᱠᱮ ᱵᱟᱫ ᱫᱚᱥᱟᱨᱟᱜ ᱜᱟᱛᱮᱜ ᱫᱚ ᱱᱚᱝᱠᱟ ᱢᱮᱱᱟᱜᱼᱟ, ᱵᱤᱨᱥᱟ ᱢᱩᱱᱰᱟ ᱯᱷᱩᱴᱵᱚᱞ ᱠᱞᱟᱵᱽ ᱨᱟᱸᱪᱤ ᱵᱷᱟᱨᱥᱮᱥ ᱵᱟᱫᱚᱞᱤ ᱵᱟᱡᱟᱨ ᱦᱟᱨᱤᱯᱩᱨ ᱫᱩᱢᱠᱟ ᱛᱟᱞᱟᱨᱮ ᱦᱩᱭᱩᱜᱼᱟ᱾ ᱟᱨ ᱱᱚᱣᱟ ᱨᱮᱱᱟᱜ ᱥᱚᱢᱚᱭ ᱫᱚ ᱦᱩᱭᱩᱜ ᱠᱟᱱᱟ 8:55 ᱠᱷᱚᱡ 10:15 ᱫᱷᱟᱹᱵᱤᱡ᱾ ᱤᱥᱠᱮ ᱵᱟᱫ ᱛᱮᱥᱟᱨᱟᱜ ᱜᱟᱛᱮᱜ ᱫᱚ ᱱᱚᱝᱠᱟ ᱢᱮᱱᱟᱜᱼᱟ, ᱢᱩᱨᱢᱩ ᱵᱨᱟᱫᱟᱨ ᱫᱩᱢᱠᱟ ᱵᱷᱟᱨᱥᱮᱥ ᱥᱚᱨᱦᱚᱫ ᱥᱤᱠᱟᱹᱨᱤᱭᱟᱹ ᱥᱤᱞᱤᱜᱩᱲᱤ ᱣᱮᱥᱴ ᱵᱮᱝᱜᱚᱞ ᱛᱟᱞᱟᱨᱮ ᱦᱩᱭᱩᱜᱼᱟ, ᱚᱠᱟ ᱫᱚ ᱥᱚᱢᱚᱭ ᱦᱩᱭᱩᱜ ᱠᱟᱱᱟ 10:20 ᱠᱷᱚᱡ 11:40 ᱫᱷᱟᱹᱵᱤᱡ᱾ ᱟᱨ ᱤᱥᱠᱮ ᱵᱟᱫ ᱪੌᱛᱷᱟᱣᱟᱜ ᱜᱟᱛᱮᱜ ᱫᱚ ᱦᱩᱭᱩᱜ ᱠᱟᱱᱟ ᱯᱷᱩᱴᱵᱚᱞ ᱠᱞᱟᱵᱽ ᱴᱤᱱ ᱜᱟᱲᱣᱟ ᱨᱟᱸᱪᱤ ᱵᱷᱟᱨᱥᱮᱥ ᱯᱷᱩᱴᱵᱚᱞ ᱠᱞᱟᱵᱽ ᱥᱟᱨᱡᱚᱢ ᱵᱟᱜᱟᱱ ᱥᱤᱡᱩᱣᱟᱹ ᱟᱢᱲᱟᱯᱟᱲᱟ ᱯᱟᱹᱠᱩᱲ ᱛᱟᱞᱟᱨᱮ ᱦᱩᱭᱩᱜᱼᱟ, ᱚᱠᱟ ᱫᱚ ᱥᱚᱢᱚᱭ ᱦᱩᱭᱩᱜ ᱠᱟᱱᱟ 11:45 ᱠᱷᱚᱡ 1:05 ᱫᱷᱟᱹᱵᱤᱡ᱾ ᱤᱥᱠᱮ ᱵᱟᱫ ᱱᱤᱛᱚᱜ ᱫᱚᱵᱚᱱ ᱞᱟᱹᱭ ᱵᱚᱱᱟ ᱚᱠᱟ ᱫᱚ ᱪੌᱛᱷᱟ 4 ᱯᱷᱮᱵᱽᱨᱩᱣᱟᱨᱤ ᱥᱮᱠᱮᱱᱰ ᱫᱤᱱ ᱫᱚᱥᱟᱨ ᱛᱟᱹᱨᱤᱠᱷ ᱚᱠᱟ ᱫᱚ ᱢᱮᱪ ᱦᱩᱭᱩᱜᱼᱟ, ᱚᱸᱰᱮ ᱫᱚ SKT club ᱨᱟᱜᱽᱰᱤ ᱫᱷᱟᱱᱵᱟᱫᱽ ᱵᱷᱟᱨᱥᱮᱥ ᱵᱷᱟᱜᱽᱫᱚᱜᱚᱲᱟ ᱯᱷᱩᱴᱵᱚᱞ ᱠᱞᱟᱵᱽ ᱣᱮᱥᱴ ᱵᱮᱝᱜᱚᱞ ᱛᱟᱞᱟᱨᱮ ᱦᱩᱭᱩᱜᱼᱟ, ᱚᱠᱟ ᱫᱚ ᱥᱚᱢᱚᱭ ᱦᱩᱭᱩᱜ ᱠᱟᱱᱟ 7:30 ᱠᱷᱚᱡ 8:50 ᱫᱷᱟᱹᱵᱤᱡ᱾ ᱤᱥᱠᱮ ᱵᱟᱫ ᱫᱚ ᱫᱚᱥᱟᱨᱟᱜ ᱜᱟᱛᱮᱜ ᱫᱚ ᱦᱩᱭᱩᱜ ᱠᱟᱱᱟ ᱜᱷᱟᱴᱚ ᱨᱟᱢᱜᱟᱲ ᱵᱷᱟᱨᱥᱮᱥ DSP United Durgapur West Bengal ᱛᱟᱞᱟᱨᱮ ᱦᱩᱭᱩᱜᱼᱟ᱾ ᱱᱚᱣᱟ ᱨᱮᱱᱟᱜ ᱥᱚᱢᱚᱭ ᱫᱚ ᱦᱩᱭᱩᱜ ᱠᱟᱱᱟ 8:55 ᱠᱷᱚᱡ 10:15 ᱫᱷᱟᱹᱵᱤᱡ᱾ ᱤᱥᱠᱮ ᱵᱟᱫ ᱛᱮᱥᱟᱨᱟᱜ ᱜᱟᱛᱮᱜ ᱫᱚ ᱱᱚᱝᱠᱟ ᱦᱩᱭᱩᱜ ᱠᱟᱱᱟ, SSW ᱪᱚᱱᱫᱚᱱ ᱱᱚᱜᱚᱨ ᱱᱟᱞᱦᱟᱴᱤ ᱣᱮᱥᱴ ᱵᱮᱝᱜᱚᱞ ᱵᱷᱟᱨᱥᱮᱥ ᱢᱚᱝᱜᱚᱞ FC ᱱᱮᱠᱥᱟᱵᱟᱨᱤ ᱫᱟᱨᱡᱤᱞᱤᱝ ᱛᱟᱞᱟᱨᱮ ᱦᱩᱭᱩᱜ ᱠᱟᱱᱟ᱾ ᱟᱨ ᱱᱚᱣᱟ ᱨᱮᱱᱟᱜ ᱥᱚᱢᱚᱭ ᱦᱩᱭᱩᱜ ᱠᱟᱱᱟ 10:20 ᱠᱷᱚᱡ 11:40 ᱫᱷᱟᱹᱵᱤᱡ᱾ ᱤᱥᱠᱮ ᱵᱟᱫ ᱪੌᱛᱷᱟᱣᱟᱜ ᱜᱟᱛᱮᱜ ᱫᱚ ᱦᱩᱭᱩᱜ ᱠᱟᱱᱟ ᱯᱷᱩᱴᱵᱚᱞ ᱠᱞᱟᱵᱽ ᱦᱟᱡᱟᱨᱤᱵᱟᱜᱽ ᱵᱷᱟᱨᱥᱮᱥ ᱯᱨᱟᱢᱟᱱᱤᱠ ᱮᱱᱴᱟᱨᱯᱨᱟᱭᱤᱡᱽ ᱜᱟᱝᱜᱟᱨᱟᱢᱯᱩᱨ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ ᱛᱟᱞᱟᱨᱮ ᱦᱩᱭᱩᱜᱼᱟ, ᱚᱠᱟ ᱨᱮᱱᱟᱜ ᱥᱚᱢᱚᱭ ᱫᱚ ᱦᱩᱭᱩᱜ ᱠᱟᱱᱟ 11:45 ᱠᱷᱚᱱ 1:05 ᱫᱷᱟᱹᱵᱤᱡ᱾ ᱟᱨ ᱱᱚᱣᱟ ᱨᱮ ᱢᱤᱫᱴᱮᱡ ᱟᱨ ᱢᱤᱫ ᱵᱟᱨᱭᱟ ᱵᱤᱥᱮᱥ ᱯᱨᱟᱭᱤᱡᱽ ᱢᱮᱱᱟᱜᱼᱟ, ᱚᱠᱟ ᱫᱚ ᱥᱚᱦᱭᱳᱜᱽ ᱨᱟᱥᱤ ᱛᱚᱨᱚᱯ ᱠᱷᱚᱱ ᱞᱚᱴᱨᱤ ᱜᱟᱛᱮᱜ ᱦᱩᱭᱩᱜᱼᱟ ᱦᱟᱨ ᱫᱤᱱ᱾ ᱟᱨ ᱱᱚᱣᱟ ᱨᱮᱫᱚ ᱵᱟᱨ ᱦᱚᱲ ᱯᱨᱟᱭᱤᱡᱽ ᱠᱤᱱ ᱧᱟᱢᱟ᱾ ᱱᱚᱣᱟ ᱜᱮ ᱵᱤᱥᱮᱥ ᱡᱟᱱᱠᱟᱨᱤ ᱮᱢᱚᱜ ᱨᱮᱱᱟᱜ ᱛᱟᱦᱮᱸ ᱠᱟᱱ ᱛᱤᱧᱟᱹ᱾ ᱢᱟ ᱛᱚᱵᱮ ᱛᱮᱦᱮᱧ ᱫᱚ ᱤᱱᱠᱟᱹ ᱜᱮ, ᱡᱚᱦᱟᱨ ᱜᱮ᱾